ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚᱵᱚᱱ ᱵᱟᱲᱟᱭ ᱜᱮᱭᱟ, ᱟᱵᱚ ᱱᱚᱣᱟ ᱯᱟᱨᱵᱚᱱ ᱨᱮ ᱫᱟᱸᱥᱟᱭ ᱮᱱᱛᱮᱫ ᱫᱟᱬᱟᱱ ᱠᱚ ᱩᱰᱩᱠᱚᱜ ᱛᱟᱵᱚᱱᱟ ᱫᱤᱥᱚᱢ ᱦᱚᱲ, ᱟᱨ ᱟᱹᱛᱩ ᱟᱹᱛᱩ ᱱᱚᱝᱠᱟ ᱠᱚ ᱫᱟᱬᱟᱱᱟ᱾ ᱟᱨ ᱛᱮᱦᱮᱧ ᱦᱚᱸ ᱱᱟᱜ ᱠᱷᱟᱱ ᱟᱞᱮ ᱥᱟᱛᱨᱟᱜᱟᱹᱪᱷᱤ ᱨᱮ ᱱᱚᱰᱮᱱᱟᱜ ᱮᱱᱛᱮᱫ ᱢᱟᱹᱡᱷᱤ ᱵᱟᱵᱟ ᱟᱹᱭᱩᱨ ᱟᱠᱟᱫ ᱠᱚᱣᱟ, ᱜᱩᱨᱩ ᱵᱟᱵᱟ ᱦᱚᱸ ᱢᱮᱱᱟᱜ ᱠᱤᱱᱟ ᱱᱟᱜ᱾ ᱟᱨ ᱪᱚᱞᱚ ᱱᱟᱜ ᱠᱷᱟᱱ ᱱᱚᱰᱮᱱᱟᱜ ᱮᱱᱛᱮᱫ ᱵᱚᱸᱜᱟ ᱵᱩᱨᱩ ᱠᱟᱹᱢᱤ ᱠᱚ ᱛᱮᱦᱮᱧ ᱠᱚ ᱥᱩᱱᱩᱢ ᱥᱤᱸᱫᱩᱨ ᱠᱚ ᱟᱬᱜᱚ ᱠᱮᱫᱟ ᱫᱟᱸᱥᱟᱭ ᱧᱩᱛᱩᱢ ᱛᱮ᱾ ᱟᱨ ᱪᱚᱞᱚ ᱵᱚᱱ ᱠᱩᱞᱤ ᱠᱚᱣᱟ ᱱᱟᱜ, ᱟᱵᱚ ᱫᱟᱸᱥᱟᱭ ᱫᱚ ᱢᱟᱱᱮ ᱪᱮᱫᱟᱜ ᱱᱚᱣᱟ ᱥᱚᱢᱚᱭ ᱨᱮᱜᱮ ᱫᱟᱸᱥᱟᱭ ᱯᱚᱨᱚᱵᱽ ᱟᱵᱚ ᱢᱟᱱᱮ ᱵᱚᱱ ᱢᱟᱱᱟᱣᱟ ᱟᱨᱠᱤ᱾ ᱛᱚ ᱪᱚᱞᱚ ᱠᱟᱹᱴᱤᱡ ᱢᱟᱹᱡᱷᱤ ᱵᱟᱵᱟ ᱴᱷᱮᱱ ᱵᱚᱱ ᱵᱟᱲᱟᱭ ᱞᱮᱜᱮ ᱱᱚᱣᱟ ᱠᱟᱛᱷᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱟᱫᱚ ᱦᱚᱸᱜᱼᱚᱭ ᱧᱮᱞᱮᱫ ᱯᱮᱭᱟᱞᱮ ᱱᱟᱜ ᱮᱱᱛᱮᱫ ᱵᱷᱩᱣᱟᱹᱝ ᱠᱚ ᱥᱟᱵ ᱠᱟᱛᱮ ᱱᱟᱜ ᱦᱚᱸᱜᱼᱚᱭ ᱫᱟᱸᱥᱟᱭ ᱫᱟᱬᱟᱱ ᱯᱮ ᱩᱰᱩᱠ ᱟᱠᱟᱱ ᱛᱟᱵᱚᱱᱟ᱾ ᱟᱫᱚ ᱫᱟᱸᱥᱟᱭ ᱫᱚ ᱱᱚᱣᱟ ᱯᱟᱨᱵᱚᱱ ᱯᱚᱨᱚᱵᱽ ᱨᱮᱜᱮ ᱪᱮᱫᱟᱜ ᱵᱚᱱ ᱢᱟᱱᱟᱣᱮᱫᱼᱟ? ᱫᱟᱸᱥᱟᱭ ᱫᱚ ᱱᱚᱜᱼᱚᱭ ᱟᱞᱮ ᱦᱚᱸ ᱥᱟᱛᱨᱟᱜᱟᱹᱪᱷᱤ ᱢᱟᱹᱡᱷᱤ ᱢᱟᱰᱣᱟ ᱯᱟᱦᱴᱟ ᱥᱮᱱ ᱠᱷᱚᱱ ᱵᱚᱪᱷᱚᱨ ᱵᱚᱪᱷᱚᱨ ᱜᱮ ᱱᱚᱣᱟ ᱫᱟᱸᱥᱟᱭ ᱵᱚᱸᱜᱟ ᱥᱮᱴᱮᱨ ᱞᱮᱱᱠᱷᱟᱱ ᱢᱩᱞᱩᱜ 5 ᱢᱟᱦᱟ ᱠᱷᱚᱱ ᱫᱟᱸᱥᱟᱭ ᱫᱚᱞᱮ ᱥᱟᱸᱜᱷᱟᱨᱮᱫ ᱛᱟᱦᱮᱸ ᱠᱟᱱ ᱜᱮᱭᱟ᱾ ᱟᱫᱚ ᱡᱟᱣ ᱫᱚ ᱟᱹᱰᱤ ᱥᱟᱸᱜᱮ ᱜᱮ ᱨᱟᱹᱥᱠᱟᱹ ᱨᱟᱹᱥᱠᱤ ᱞᱮ ᱥᱟᱸᱜᱷᱟᱨᱮᱫ ᱛᱟᱦᱮᱸ᱾ ᱟᱫᱚ ᱱᱮᱥ ᱫᱚ ᱠᱟᱹᱴᱤᱡ ᱟᱞᱮ ᱦᱚᱸ ᱢᱚᱱᱮ ᱨᱮ ᱠᱟᱹᱴᱤᱡ ᱩᱱᱟᱹᱜ ᱨᱟᱹᱥᱠᱟᱹ ᱵᱟᱞᱮ ᱵᱩᱡᱷᱟᱹᱣ ᱞᱮᱜᱼᱟ, ᱪᱮᱫᱟᱜ ᱥᱮ ᱵᱟᱝᱢᱟ ᱱᱤᱛᱚᱜ ᱟᱵᱚᱨᱮᱱ ᱠᱩᱲᱤ ᱜᱤᱫᱽᱨᱟᱹ ᱪᱮᱛᱟᱱ ᱨᱮ ᱥᱮ ᱟᱵᱚᱱᱟᱜ ᱥᱟᱶᱛᱟ ᱪᱮᱛᱟᱱ ᱨᱮ ᱟᱹᱰᱤ ᱞᱮᱠᱟᱱ ᱵᱮᱵᱟᱹᱲᱤᱡ ᱜᱷᱚᱴᱚᱱ ᱠᱚ ᱧᱮᱞᱚᱜ ᱠᱟᱱᱟ ᱱᱚᱣᱟ ᱥᱳᱥᱟᱞ ᱢᱤᱰᱤᱭᱟ ᱠᱚ, ᱯᱮᱯᱟᱨ ᱠᱚ ᱛᱟᱞᱟᱛᱮ, ᱡᱮ ᱟᱵᱚᱨᱮᱱ ᱠᱩᱲᱤ ᱜᱤᱫᱽᱨᱟᱹ ᱪᱮᱛᱟᱱ ᱨᱮ ᱱᱩᱱᱟᱹᱜ ᱱᱟᱦᱟᱪᱟᱨ ᱪᱟᱞᱟᱜ ᱠᱟᱱᱟ, ᱧᱮᱞ ᱠᱟᱛᱮ ᱟᱹᱰᱤ ᱫᱩᱠ ᱜᱮ ᱟᱴᱠᱟᱨᱚᱜ ᱠᱟᱱᱟ᱾ ᱢᱮᱱᱠᱷᱟᱱ ᱚᱱᱠᱟᱱ ᱫᱩᱠ ᱵᱮᱲᱟ ᱨᱮ ᱨᱟᱹᱥᱠᱟᱹ ᱦᱚᱸ ᱠᱟᱹᱡ ᱵᱟᱝ ᱟᱴᱠᱟᱨᱚᱜ ᱠᱟᱱᱟ᱾ ᱛᱚᱵᱮ ᱢᱤᱫᱴᱟᱝ ᱥᱟᱶᱛᱟ ᱨᱮᱱᱟᱜ ᱥᱮᱨᱣᱟ ᱟᱹᱨᱤ ᱞᱮᱠᱟᱛᱮ ᱟᱵᱚᱱᱟᱜ ᱢᱤᱫᱴᱟᱝ ᱫᱟᱸᱥᱟᱭ, ᱡᱟᱦᱟᱸ ᱫᱟᱸᱥᱟᱭ ᱵᱚᱸᱜᱟ ᱫᱟᱸᱥᱟᱭ ᱵᱚᱱ ᱮᱱᱮᱡᱟ, ᱚᱱᱟ ᱞᱮᱠᱟᱛᱮ ᱟᱫᱚ ᱱᱮᱥ ᱫᱚ ᱱᱟᱜ ᱟᱞᱮ ᱦᱚᱸ ᱡᱟᱦᱟᱸᱭ ᱱᱚᱜᱼᱚᱭ ᱠᱚ ᱚᱛᱛᱟᱪᱟᱨᱚᱜ ᱠᱟᱱᱟ ᱥᱮ ᱠᱚ ᱫᱩᱠᱩᱜ ᱠᱟᱱᱟ, ᱱᱩᱠᱩ ᱥᱩᱨ ᱨᱮᱱ ᱠᱷᱟᱱ ᱢᱟ ᱦᱚᱭᱛᱳ ᱜᱚᱲᱚ ᱞᱮ ᱮᱢ ᱫᱟᱲᱮ ᱠᱮᱠᱚᱣᱟ, ᱢᱮᱱᱠᱷᱟᱱ ᱱᱩᱱᱟᱹᱜ ᱥᱟᱺᱜᱤᱧ ᱠᱷᱚᱱ ᱜᱚᱲᱚ ᱢᱟ ᱵᱟᱞᱮ ᱮᱢ ᱫᱟᱲᱮᱭᱟᱜ ᱠᱟᱱᱟ᱾ ᱮᱱᱛᱮ ᱨᱮᱦᱚᱸ ᱟᱫᱚ ᱥᱳᱥᱟᱞ ᱢᱤᱰᱤᱭᱟ ᱛᱟᱞᱟᱛᱮ ᱱᱚᱣᱟ ᱜᱮ ᱢᱤᱫᱴᱟᱝ ᱫᱤᱥᱚᱢ ᱨᱮᱱ ᱦᱚᱲ ᱦᱚᱸᱞᱮ ᱵᱟᱲᱟᱭ ᱦᱚᱪᱚᱭᱮᱫ ᱠᱚᱣᱟ ᱡᱮ ᱟᱞᱮ ᱦᱚᱸᱞᱮ ᱫᱩᱠ ᱞᱮ ᱟᱴᱠᱟᱨᱮᱜᱼᱟ᱾ ᱚᱱᱮ ᱡᱮ ᱟᱵᱚᱱᱟᱜ ᱢᱤᱫᱴᱟᱝ ᱡᱟᱦᱟᱸᱭ ᱫᱟᱸᱥᱟᱭ ᱢᱤᱫᱴᱟᱝ ᱥᱮᱨᱣᱟ ᱛᱟᱦᱮᱸ ᱠᱟᱱᱟ, ᱱᱮᱥ ᱫᱚ ᱟᱞᱮ ᱦᱚᱸ ᱵᱚᱸᱜᱟ ᱵᱩᱨᱩ ᱵᱟᱲᱟ ᱠᱟᱛᱮ ᱜᱮ ᱱᱚᱣᱟ ᱜᱩᱨᱩ ᱟᱠᱷᱲᱟ ᱨᱮᱜᱮ ᱫᱟᱸᱥᱟᱭ ᱫᱚ ᱱᱟᱜ ᱞᱮ ᱠᱟᱹᱢᱤ ᱞᱮᱠᱟ ᱛᱮᱫᱚ ᱞᱮ ᱦᱟᱹᱯᱤᱫ ᱮᱫᱟ᱾ ᱫᱩᱣᱟᱹᱨ ᱫᱩᱣᱟᱹᱨ ᱟᱫᱚ ᱱᱮᱥ ᱫᱚ ᱵᱟᱞᱮ ᱥᱟᱸᱜᱷᱟᱨᱮᱜᱼᱟ, ᱠᱟᱞᱚᱢ ᱦᱚᱭᱛᱳ ᱞᱮ ᱥᱟᱸᱜᱷᱟᱨᱟ᱾ ᱛᱚᱵᱮ ᱪᱮᱫᱟᱜ ᱱᱚᱣᱟ ᱫᱟᱸᱥᱟᱭ ᱵᱚᱸᱜᱟ ᱜᱮᱵᱚ ᱫᱟᱸᱥᱟᱭᱟ ᱥᱮ ᱱᱚᱝᱠᱟᱱᱟᱜ ᱠᱩᱠᱞᱤ ᱫᱚ, ᱱᱚᱣᱟ ᱫᱚ ᱥᱮᱫᱟᱭ ᱦᱟᱯᱲᱟᱢ ᱠᱷᱚᱱ ᱡᱟᱦᱟᱸ ᱪᱟᱸᱫᱚ ᱠᱚ ᱦᱟᱹᱴᱤᱧ ᱟᱠᱟᱫᱼᱟ, ᱟᱵᱚᱱᱟᱜ ᱡᱟᱦᱟᱸ ᱪᱟᱸᱫᱚ ᱠᱚ, ᱚᱱᱟ ᱪᱟᱸᱫᱚ ᱢᱩᱫᱽᱨᱮ ᱢᱤᱫᱴᱟᱝ ᱫᱟᱸᱥᱟᱭ ᱪᱟᱸᱫᱚ ᱢᱮᱱᱛᱮ ᱟᱵᱚᱱᱟᱜ ᱢᱮᱱᱟᱜᱼᱟ᱾ ᱢᱟᱱᱮ ᱫᱚ ᱟᱵᱚ ᱫᱚ ᱚᱱᱟ ᱫᱚ ᱫᱟᱸᱥᱟᱭ ᱪᱟᱸᱫᱚ ᱠᱟᱱᱟ᱾ ᱫᱟᱸᱥᱟᱭ ᱢᱤᱫᱴᱟᱝ ᱟᱵᱚᱱᱟᱜ ᱥᱮᱨᱣᱟ ᱟᱹᱨᱤ ᱯᱟᱨᱟᱵᱽ ᱠᱟᱱᱟ᱾ ᱱᱚᱣᱟ ᱫᱚ ᱯᱟᱹᱦᱤᱞ ᱢᱮᱱᱟᱠᱚ ᱟᱹᱰᱤ ᱦᱚᱲ ᱟᱹᱰᱤ ᱨᱚᱠᱚᱢ, ᱟᱭᱢᱟ ᱦᱚᱲᱟᱜ ᱟᱭᱢᱟ ᱞᱮᱠᱟ ᱢᱚᱛᱟᱢᱚᱛ ᱢᱮᱱᱟᱜ ᱛᱟᱠᱚᱣᱟ᱾ ᱚᱠᱚᱭ ᱫᱚᱠᱚ ᱢᱮᱱᱟ ᱡᱮ ᱫᱮᱵᱤ ᱫᱩᱨᱜᱟᱹ ᱠᱚ ᱟᱹᱛᱠᱤᱨ ᱞᱮᱫ ᱠᱤᱱᱟ ᱥᱮ ᱟᱭᱱᱚᱢ ᱠᱟᱡᱚᱞ ᱠᱚ ᱟᱹᱛᱠᱤᱨ ᱞᱮᱫ ᱠᱤᱱᱟ, ᱩᱱᱠᱤᱱ ᱯᱟᱱᱛᱮ ᱞᱟᱹᱜᱤᱫ ᱛᱮ ᱫᱩᱠ ᱡᱟᱞᱟ ᱛᱮᱠᱚ ᱫᱟᱬᱟ ᱞᱮᱫᱼᱟ᱾ ᱛᱤᱱᱟᱹᱜ ᱥᱟᱹᱨᱤ ᱛᱤᱱᱟᱹᱜ ᱱᱟᱥᱮ ᱱᱚᱣᱟ ᱫᱚ ᱞᱟᱹᱭ ᱫᱚ ᱟᱹᱰᱤ ᱜᱮ ᱟᱸᱴᱟ, ᱛᱚᱵᱮ ᱥᱮᱨᱮᱧ ᱡᱟᱦᱟᱸ ᱠᱚ ᱦᱟᱯᱲᱟᱢ ᱠᱚᱠᱚ ᱛᱚᱞ ᱦᱚᱴᱚ ᱟᱠᱟᱫ, ᱜᱟᱵᱟᱱ ᱦᱚᱴᱚ ᱟᱠᱟᱫ, ᱵᱟᱝ ᱟᱵᱚᱱᱟᱜ ᱠᱟᱹᱦᱱᱤ ᱠᱚ ᱪᱮᱛᱟᱱ ᱨᱮ ᱡᱟᱦᱟᱸ ᱠᱚ ᱜᱟᱵᱟᱱ ᱦᱚᱴᱚ ᱟᱠᱟᱫ, ᱚᱱᱟ ᱛᱟᱞᱟᱛᱮ ᱵᱟᱲᱟᱭᱚᱜᱼᱟ ᱡᱮ ᱱᱚᱣᱟ ᱫᱟᱸᱥᱟᱭ ᱮᱱᱮᱡ ᱫᱚ, ᱱᱚᱣᱟ ᱫᱚ ᱜᱩᱨᱩ ᱪᱮᱞᱟᱣᱟᱜ ᱟᱥᱮᱱ ᱠᱟᱱ ᱜᱮᱭᱟ᱾ ᱱᱚᱜᱼᱚᱭ ᱡᱮ ᱟᱵᱚ ᱡᱟᱦᱟᱸ ᱛᱤᱱᱟᱹᱜ ᱥᱮᱨᱮᱧ ᱜᱮᱵᱚ ᱥᱮᱨᱮᱧ ᱠᱮᱜᱼᱟ, ᱵᱟᱝ ᱵᱚ ᱥᱮᱨᱮᱧᱟ, ᱜᱩᱨᱩ ᱟᱨ ᱪᱮᱞᱟᱣᱟᱜ ᱥᱟᱹᱜᱟᱹᱭ ᱜᱮ ᱟᱸᱡᱚᱢᱚᱜᱼᱟ᱾ ᱱᱚᱰᱮ ᱫᱚ ᱱᱟᱜ ᱩᱱᱠᱤᱱᱟᱜ ᱵᱮᱜᱚᱨ ᱮᱴᱟᱜᱟᱜ ᱱᱚᱝᱠᱟᱱᱟᱜ ᱡᱮ ᱫᱩᱠ ᱡᱟᱞᱟᱛᱮ ᱥᱮ ᱢᱩᱦᱤᱢ ᱡᱟᱞᱟ ᱛᱮᱠᱚ ᱫᱟᱬᱟ ᱞᱮᱜᱼᱟ, ᱱᱚᱝᱠᱟᱱᱟᱜ ᱥᱮᱨᱮᱧ ᱠᱚᱫᱚ ᱱᱟᱦᱟᱜ ᱢᱤᱫᱴᱟᱝ ᱦᱚᱸ ᱛᱚ ᱫᱟᱸᱥᱟᱭ ᱥᱮᱨᱮᱧ ᱨᱮᱢᱟ ᱵᱟᱝ ᱟᱸᱡᱚᱢᱚᱜᱼᱟ᱾ ᱨᱟᱱ ᱢᱩᱨᱜᱟᱹᱱ ᱨᱮᱱᱟᱜ ᱟᱸᱡᱚᱢᱚᱜᱼᱟ, ᱡᱤᱣᱤ ᱡᱟᱞᱟ ᱨᱮᱸᱜᱮᱡ ᱦᱟᱨᱠᱮᱛ ᱨᱮᱱᱟᱜ ᱟᱸᱡᱚᱢᱚᱜᱼᱟ, ᱮᱵᱚᱝ ᱜᱩᱨᱩ ᱴᱷᱮᱱ ᱪᱮᱞᱟᱭ ᱱᱮᱦᱚᱨᱚᱜ ᱠᱟᱱᱟ, ᱪᱮᱞᱟ ᱴᱷᱮᱱ ᱜᱩᱨᱩᱭ ᱤᱭᱟᱹᱭᱮᱫᱼᱟ, ᱟᱫᱮᱥᱮᱜᱼᱟ, ᱱᱚᱝᱠᱟᱱᱟᱜ ᱠᱟᱛᱷᱟ ᱠᱚᱜᱮ ᱟᱸᱡᱚᱢᱚᱜᱼᱟ᱾ ᱟᱨ ᱥᱟᱶᱛᱮ ᱛᱟᱭᱚᱢ ᱛᱮ ᱟᱹᱰᱤ ᱨᱚᱠᱚᱢ ᱥᱮᱨᱮᱧ ᱠᱚᱠᱚ ᱜᱟᱵᱟᱱ ᱟᱠᱟᱫᱼᱟ᱾ ᱛᱚᱵᱮ ᱤᱧᱟᱹᱜ ᱢᱮᱱ ᱫᱚ ᱦᱩᱭᱩᱜ ᱠᱟᱱᱟ, ᱱᱚᱣᱟ ᱫᱚ ᱜᱩᱨᱩ ᱪᱮᱞᱟ ᱟᱥᱮᱱ ᱠᱟᱱ ᱜᱮᱭᱟ᱾ ᱪᱮᱫᱟᱜ ᱥᱮ ᱵᱟᱝᱢᱟ ᱯᱟᱹᱦᱤᱞ ᱡᱚᱠᱷᱚᱱ ᱨᱟᱱ ᱢᱩᱨᱜᱟᱹᱱ ᱵᱟᱝ ᱛᱟᱦᱮᱸ ᱠᱟᱱᱟ, ᱰᱟᱠᱛᱟᱨ ᱚᱡᱷᱟ ᱵᱟᱠᱚ ᱛᱟᱦᱮᱸ ᱠᱟᱱᱟ, ᱩᱱ ᱚᱠᱛᱚ ᱫᱚ ᱢᱤᱫᱴᱟᱝ ᱡᱟᱦᱟᱸᱭ ᱜᱩᱨᱩᱭ ᱡᱟᱱᱟᱢ ᱞᱮᱱᱟ, ᱵᱟᱝᱟ ᱩᱯᱮᱞ ᱞᱮᱱᱟ, ᱡᱟᱦᱟᱸᱭ ᱫᱚᱠᱚ ᱢᱮᱛᱟᱭ ᱠᱟᱱᱟ ᱠᱟᱢᱨᱩ ᱜᱩᱨᱩ᱾ ᱠᱟᱢᱨᱩ ᱜᱩᱨᱩ ᱜᱮ ᱫᱤᱥᱚᱢ ᱨᱮᱫᱚ ᱨᱳᱜᱽ ᱟᱡᱟᱨ ᱠᱷᱚᱱ ᱢᱟᱹᱱᱢᱤ ᱵᱟᱧᱪᱟᱣ ᱞᱮᱫ ᱠᱚᱣᱟ, ᱱᱚᱣᱟ ᱫᱚᱠᱚ ᱵᱟᱲᱟᱭᱟ᱾ ᱟᱨ ᱱᱤᱛ ᱨᱮᱦᱚᱸ ᱢᱟᱱᱛᱟᱨ ᱠᱚ ᱫᱩᱲᱩᱵ ᱨᱮᱦᱚᱸ ᱠᱟᱢᱨᱩ ᱜᱮ ᱢᱟᱲᱟᱝ ᱨᱮ, ᱟᱨ ᱫᱟᱸᱥᱟᱭ ᱵᱚ ᱮᱱᱮᱡ ᱨᱮᱦᱚᱸ ᱠᱟᱢᱨᱩ ᱜᱮ ᱢᱟᱲᱟᱝ᱾ ᱪᱮᱫᱟᱜ ᱠᱚ ᱧᱩᱢᱟ? ᱠᱟᱢᱨᱩ ᱜᱩᱨᱩ ᱡᱟᱦᱟᱸ ᱟᱡᱟᱜ ᱜᱩᱱ ᱵᱤᱫᱽᱫᱟᱹ ᱛᱮ ᱫᱤᱥᱚᱢ ᱨᱮ ᱦᱚᱲ ᱴᱷᱮᱱᱮ ᱥᱟᱢᱟᱝ ᱞᱮᱱᱟ, ᱵᱟᱲᱟᱭ ᱞᱮᱫᱼᱟ ᱠᱚ ᱡᱮ ᱱᱩᱭ ᱫᱚ ᱢᱤᱫᱴᱟᱝ ᱢᱟᱹᱱᱢᱤ ᱚᱣᱟᱨᱤᱡ ᱢᱟᱹᱱᱢᱤ ᱠᱟᱱ ᱜᱮᱭᱟᱭ᱾ ᱟᱫᱚ ᱚᱱᱮ ᱟᱡᱟᱜ ᱜᱩᱱ ᱵᱤᱫᱽᱫᱟᱹ ᱪᱮᱫᱚᱜ ᱞᱟᱹᱜᱤᱫ ᱜᱮ ᱩᱱᱤ ᱠᱚ ᱢᱮᱛᱟᱫᱮ ᱛᱟᱦᱮᱸ ᱠᱟᱱᱟ ᱡᱮ, "ᱛᱟᱦᱞᱮ ᱠᱟᱢᱨᱩ ᱜᱩᱨᱩ, ᱟᱢ ᱢᱤᱫ ᱫᱤᱱ ᱦᱤᱞᱳᱜ ᱢᱟᱢ ᱵᱚᱸᱜᱟ ᱛᱟᱞᱟᱭᱮᱱ ᱠᱷᱟᱱ, ᱟᱢᱮᱢ ᱵᱚᱸᱜᱟ ᱛᱟᱞᱟ ᱞᱮᱱᱠᱷᱟᱱ ᱚᱠᱚᱭ ᱢᱟᱹᱱᱢᱤ ᱵᱟᱧᱪᱟᱣ ᱠᱚᱣᱟ, ᱚᱠᱚᱭ ᱚᱣᱟᱨ ᱠᱚᱣᱟ? ᱚᱱᱟ ᱟᱢᱟᱜ ᱡᱟᱦᱟᱸ ᱜᱩᱱ ᱵᱤᱨᱫᱟᱹ, ᱚᱱᱟ ᱠᱟᱹᱴᱤᱡ ᱪᱮᱫ ᱦᱚᱴᱚ ᱟᱞᱮ ᱢᱮ᱾" ᱟᱫᱚ ᱩᱱᱤ ᱠᱟᱢᱨᱩ ᱜᱩᱨᱩ ᱚᱱᱮ ᱡᱮ ᱱᱟᱦᱟᱜ ᱟᱡᱟᱜ ᱜᱩᱱ ᱵᱤᱨᱫᱟᱹᱭ ᱪᱮᱫ ᱟᱫ ᱠᱚ ᱛᱟᱦᱮᱸ ᱠᱟᱱᱟ ᱱᱩᱠᱩ ᱥᱟᱱᱛᱟᱲ ᱦᱚᱯᱚᱱ ᱠᱚ, ᱩᱱᱤ ᱫᱚ ᱱᱟᱦᱟᱜ ᱢᱟᱱᱛᱟᱨᱮ ᱫᱩᱲᱩᱵ ᱠᱚ ᱛᱟᱦᱮᱸᱫ ᱡᱷᱮᱸᱴ ᱵᱚᱸᱜᱟ, ᱟᱨ ᱟᱡᱟᱜ ᱚᱱᱟ ᱠᱳᱨᱥ ᱡᱟᱦᱟᱸᱭ ᱠᱚᱢᱯᱞᱤᱴ ᱛᱟᱦᱮᱸᱫ, ᱚᱱᱟ ᱫᱚ ᱦᱩᱭᱩᱜ ᱠᱟᱱᱟ ᱵᱷᱟᱫᱚᱨ ᱵᱚᱸᱜᱟ᱾ ᱟᱫᱚ ᱚᱱᱮ ᱡᱮ ᱡᱷᱮᱸᱴ ᱵᱚᱸᱜᱟ ᱠᱷᱚᱱ ᱵᱷᱟᱫᱚᱨ ᱵᱚᱸᱜᱟ ᱡᱟᱦᱟᱸᱭ ᱪᱮᱫ ᱟᱫ ᱠᱚ ᱛᱟᱦᱮᱸᱫ ᱫᱚ ᱢᱟᱱᱛᱟᱨ, ᱟᱨ ᱡᱟᱦᱟᱸ ᱨᱟᱱ ᱠᱚᱭ ᱞᱟᱹᱭ ᱟᱫ ᱠᱚ ᱛᱟᱦᱮᱸᱫ, ᱟᱫᱚ ᱚᱱᱮ ᱚᱱᱟ ᱨᱟᱱ ᱠᱚᱜᱮ ᱵᱤᱰᱟᱹᱣ ᱞᱟᱹᱜᱤᱫ ᱛᱮ ᱞᱟᱹᱭ ᱟᱠᱟᱫ ᱠᱚᱣᱟᱭ, "ᱨᱟᱱ ᱢᱟ ᱱᱚᱣᱟ ᱨᱟᱱ ᱱᱚᱣᱟ ᱨᱮ ᱞᱟᱜᱟᱜᱼᱟ", ᱢᱮᱱᱠᱷᱟᱱ ᱟᱡ ᱫᱚ ᱵᱟᱭ ᱵᱮᱵᱚᱦᱟᱨ ᱦᱚᱪᱚ ᱟᱠᱟᱫ ᱠᱚᱣᱟ᱾ ᱚᱱᱟᱛᱮ ᱩᱱᱤ ᱜᱩᱨᱩᱭ ᱟᱥᱮᱱ ᱞᱮᱫ ᱠᱚᱣᱟ ᱟᱡᱨᱮᱱ ᱪᱮᱞᱟ ᱠᱚ ᱫᱩᱣᱟᱹᱨ ᱫᱩᱣᱟᱹᱨ ᱨᱟᱱ ᱢᱩᱨᱜᱟᱹᱱ ᱟᱛᱮ, ᱡᱮ ᱚᱠᱚᱭ ᱠᱚ ᱨᱩᱣᱟᱹ ᱦᱟᱹᱥᱩᱜ ᱠᱟᱱᱟ ᱠᱚ, ᱦᱟᱭ ᱥᱩᱭᱩᱜ ᱠᱟᱱᱟ ᱠᱚ, ᱦᱟᱭ ᱪᱚᱜᱚᱜ ᱠᱟᱱᱟ ᱠᱚ, ᱱᱚᱝᱠᱟ ᱡᱤᱣᱤ ᱡᱟᱞᱟᱛᱮ ᱱᱩᱠᱩ ᱠᱚ ᱫᱩᱣᱟᱹᱨ ᱫᱩᱣᱟᱹᱨ ᱠᱚ ᱯᱟᱱᱛᱮ ᱩᱰᱩᱠ ᱞᱮᱫ ᱠᱚᱣᱟ ᱟᱨ ᱩᱱᱠᱩ ᱠᱚ ᱨᱟᱱ ᱞᱮᱫ ᱠᱚᱣᱟ, ᱱᱩᱠᱩ ᱪᱮᱞᱟ ᱠᱚᱲᱟ ᱠᱚ᱾ ᱱᱩᱠᱩ ᱪᱮᱞᱟ ᱠᱚᱲᱟᱭ ᱟᱥᱮᱱ ᱞᱮᱫ ᱠᱚᱣᱟ ᱜᱩᱨᱩ, ᱚᱱᱮ ᱟᱡᱟᱜ ᱥᱤᱠᱠᱷᱟ ᱱᱩᱠᱩ ᱴᱷᱮᱱᱮ ᱯᱟᱥᱱᱟᱣ ᱞᱮᱫᱼᱟ᱾ ᱦᱟᱛᱮ ᱱᱟᱛᱮ ᱡᱟᱦᱟᱸ ᱨᱟᱱ ᱢᱩᱨᱜᱟᱹᱱ ᱨᱳᱜᱽ ᱟᱡᱟᱨ ᱥᱟᱶ ᱩᱯᱨᱩᱢ ᱠᱚᱣᱟ, ᱱᱚᱣᱟ ᱞᱟᱹᱜᱤᱫ ᱛᱮᱜᱮ ᱫᱤᱥᱚᱢᱮ ᱟᱥᱮᱱ ᱞᱮᱫ ᱠᱚᱣᱟ᱾ ᱚᱱᱟ ᱛᱮᱜᱮ ᱢᱩᱪᱟᱹᱫ ᱨᱮᱦᱚᱸ ᱠᱚ ᱥᱮᱨᱮᱧᱟᱜ ᱜᱮᱭᱟ ᱡᱮ, "ᱜᱩᱨᱩ ᱦᱚ ᱟᱥᱮᱱ ᱠᱮᱫ ᱞᱮᱭᱟᱢ, ᱥᱟᱸᱜᱷᱟᱨ ᱦᱚᱪᱚ ᱠᱮᱫ ᱞᱮᱭᱟᱢ ᱜᱩᱨᱩ ᱦᱚ, ᱟᱫᱚ ᱦᱚᱸᱞᱮ ᱥᱟᱸᱜᱷᱟᱨ ᱠᱮᱭᱟ ᱜᱩᱨᱩ ᱦᱚ, ᱪᱚᱞᱚ ᱵᱚᱱ ᱚᱲᱟᱜ ᱛᱮ᱾" ᱱᱚᱜᱼᱚ ᱱᱟ ᱠᱚᱨᱮ ᱠᱷᱚᱱ ᱦᱚᱸ ᱟᱭ ᱩᱢᱟᱹᱱᱚᱜᱼᱟ ᱡᱮ ᱱᱚᱣᱟ ᱫᱚ ᱢᱟᱱᱮ ᱜᱩᱨᱩ ᱪᱮᱞᱟ ᱮᱱᱮᱡ ᱥᱮᱨᱮᱧ ᱠᱟᱱ ᱜᱮᱭᱟ᱾ ᱛᱟᱭᱚᱢ ᱛᱮ ᱟᱫᱚ ᱨᱟᱹᱥᱠᱟᱹ ᱨᱮ ᱱᱚᱣᱟ ᱫᱚ ᱥᱚᱲᱚ ᱵᱚᱞᱚᱭᱮᱱᱟ, ᱨᱟᱹᱥᱠᱟᱹᱭᱮᱫᱼᱟ ᱵᱚᱱ᱾ ᱱᱚᱣᱟ ᱢᱤᱫᱴᱟᱝ ᱟᱵᱚᱱᱟᱜ ᱥᱮᱨᱣᱟ ᱟᱹᱨᱤ ᱞᱮᱠᱟᱛᱮ ᱩᱱᱤ ᱠᱟᱢᱨᱩ ᱜᱩᱨᱩᱣᱟᱜ ᱡᱟᱦᱟᱸ ᱮᱢ ᱪᱟᱞ ᱫᱟᱸᱥᱟᱭ ᱞᱮᱠᱟ ᱛᱮᱜᱮ ᱱᱚᱣᱟ ᱱᱟᱦᱟᱜ ᱯᱚᱨᱤᱵᱚᱨᱛᱚᱱ ᱮᱱᱟ ᱟᱨ ᱱᱚᱣᱟ ᱫᱚ ᱟᱵᱚᱱᱟᱜ ᱥᱮᱨᱣᱟ ᱨᱮ ᱱᱚᱣᱟ ᱫᱚ ᱛᱚᱞ ᱨᱤᱦᱤᱴ ᱮᱱᱟ᱾ ᱚᱱᱟ ᱛᱮᱜᱮ ᱟᱵᱚ ᱫᱚ ᱱᱚᱣᱟ ᱫᱟᱸᱥᱟᱭ ᱵᱚᱸᱜᱟ, ᱫᱟᱸᱥᱟᱭ ᱢᱩᱞᱩᱜ 5 ᱢᱟᱦᱟ ᱠᱷᱚᱱ ᱟᱵᱚ ᱫᱚ ᱡᱟᱦᱟᱸ 5 ᱢᱟᱦᱟ ᱠᱚ ᱟᱥᱮᱱ ᱠᱚ ᱛᱟᱦᱮᱸᱫ, ᱢᱩᱞᱩᱜ 5 ᱢᱟᱦᱟ ᱠᱷᱚᱱ ᱢᱩᱞᱩᱜ ᱱᱚᱣᱟ ᱫᱚ ᱛᱤᱱᱟᱹᱜ? ᱫᱚᱥᱚᱢᱤ ᱫᱷᱟᱹᱵᱤᱡ᱾ ᱫᱚᱥᱚᱢᱤ, ᱦᱳᱭ, ᱫᱚᱥᱚᱢᱤ ᱫᱷᱟᱹᱨᱤᱡ ᱢᱮᱱ ᱜᱟᱱᱚᱜᱼᱟ᱾ ᱫᱤᱠᱩᱣᱟᱜ ᱛᱮᱫᱚ᱾ ᱟᱵᱚᱣᱟᱜ ᱥᱟᱶ ᱫᱚ ᱫᱤᱠᱩᱣᱟᱜ ᱫᱚ ᱠᱳᱱᱳ ᱥᱟᱹᱜᱟᱹᱭ ᱵᱟᱹᱱᱩᱜ ᱟᱱᱟ, ᱛᱚᱵᱮ ᱟᱵᱚᱣᱟᱜ ᱫᱚ ᱢᱩᱞᱩᱜ ᱠᱷᱚᱱ ᱜᱮ ᱮᱦᱚᱵ ᱠᱟᱛᱮ, ᱢᱩᱞᱩᱜ ᱠᱷᱚᱱ, ᱢᱩᱞᱩᱜ 5 ᱢᱟᱦᱟ ᱨᱮᱠᱚ ᱮᱦᱚᱵᱟ, 6 ᱢᱟᱦᱟ, 6, 7, 8, 9 ᱢᱟᱦᱟ ᱨᱮ ᱱᱚᱣᱟ ᱫᱚ ᱢᱩᱪᱟᱹᱫᱚᱜᱼᱟ᱾ ᱢᱩᱪᱟᱹᱫᱚᱜᱼᱟ᱾ ᱟᱪᱪᱷᱟ, ᱟᱨ ᱢᱤᱫᱴᱟᱝ ᱠᱟᱛᱷᱟ ᱡᱮ ᱫᱟᱸᱥᱟᱭ ᱨᱮ ᱧᱮᱞ ᱟᱠᱟᱱᱟ ᱮᱱᱛᱮᱫ ᱟᱵᱚ ᱠᱚᱲᱟ ᱦᱚᱯᱚᱱ ᱠᱚ ᱡᱮ ᱠᱩᱲᱤ ᱦᱚᱯᱚᱱᱟᱜ ᱥᱟᱡᱽ ᱛᱮᱠᱚ ᱥᱟᱡᱚᱜᱼᱟ ᱟᱨᱠᱤ᱾ ᱟᱫᱚ ᱟᱯᱮ ᱱᱟᱜ ᱠᱷᱟᱱ ᱟᱯᱮ ᱫᱚ ᱚᱱᱠᱟ ᱫᱚ ᱵᱟᱹᱧ ᱧᱮᱞᱮᱫ ᱯᱮ ᱛᱟᱵᱚᱱᱟ᱾ ᱟᱫᱚ ᱠᱩᱲᱤ ᱦᱚᱯᱚᱱᱟᱜ ᱮᱱᱛᱮᱫ ᱡᱟᱦᱟᱸ ᱮᱱᱛᱮᱫ ᱥᱟᱹᱲᱤ ᱠᱚ ᱛᱟᱠᱚ ᱥᱮ ᱩᱱᱠᱩᱣᱟᱜ ᱦᱚᱨᱚᱜ ᱵᱟᱸᱫᱮ, ᱢᱟᱱᱮ ᱩᱱᱠᱩᱣᱟᱜ ᱮᱱᱛᱮᱫ ᱡᱷᱚᱛᱚᱣᱟᱜ ᱜᱮ ᱥᱟᱡᱽ, ᱡᱟᱦᱟᱸ ᱠᱩᱲᱤ ᱦᱚᱯᱚᱱᱟᱜ ᱚᱱᱟ ᱥᱟᱡᱽ ᱜᱮᱠᱚ ᱦᱚᱨᱚᱜᱟ᱾ ᱪᱮᱫᱟᱜ ᱚᱱᱟ ᱫᱚ? ᱟᱫᱚ ᱥᱟᱡᱽ ᱛᱮᱫᱚ ᱱᱚᱣᱟ ᱢᱤᱫᱴᱮᱱ ᱧᱮᱞ ᱛᱮᱦᱚᱸ ᱪᱮᱦᱨᱟ, ᱱᱚᱜᱼᱚᱭ ᱡᱮ ᱥᱟᱸᱜᱮ ᱥᱟᱸᱜᱮ ᱠᱚ ᱮᱱᱮᱡᱼᱟ, ᱪᱮᱦᱨᱟ ᱥᱟᱺᱦᱤᱡ ᱠᱚ ᱥᱟᱡᱟᱣ ᱞᱮᱱᱠᱷᱟᱱ ᱫᱚ ᱟᱹᱰᱤ ᱪᱮᱦᱨᱟ ᱠᱚ ᱧᱮᱞᱚᱜᱼᱟ᱾ ᱱᱚᱣᱟ ᱫᱚ ᱡᱮᱦᱮᱛᱩ ᱫᱟᱸᱥᱟᱭ ᱫᱚ ᱠᱷᱟᱹᱞᱤ ᱠᱚᱲᱟ ᱦᱚᱯᱚᱱᱟᱜ ᱠᱟᱱᱟ᱾ ᱱᱤᱛᱚᱜ ᱟᱵᱚ ᱥᱟᱶᱛᱟ ᱨᱮ ᱧᱮᱞᱚᱜ ᱠᱟᱱᱟ ᱡᱮ ᱵᱟᱝ ᱠᱩᱲᱤ ᱦᱚᱯᱚᱱ ᱦᱚᱸ ᱫᱟᱸᱥᱟᱭ ᱠᱚ ᱮᱱᱮᱡ ᱠᱟᱱᱟ, ᱢᱮᱱᱠᱷᱟᱱ ᱠᱤᱪᱷᱩ ᱠᱤᱪᱷᱩ ᱥᱟᱶᱛᱟ ᱨᱮ ᱱᱚᱝᱠᱟᱱᱟᱜ ᱢᱮᱱᱟᱜᱼᱟ, ᱮᱱᱮᱡ ᱥᱮᱨᱮᱧ ᱥᱮ ᱠᱟᱹᱢᱤ ᱠᱚ ᱢᱮᱱᱟᱜᱼᱟ, ᱡᱟᱦᱟᱸ ᱠᱚ ᱦᱟᱹᱴᱤᱧ ᱟᱠᱟᱫᱼᱟ᱾ ᱡᱟᱦᱟᱸ ᱠᱚᱲᱟ ᱠᱚ ᱠᱟᱹᱢᱤᱭᱟ ᱚᱱᱟ ᱫᱚ ᱠᱩᱲᱤ ᱵᱟᱠᱚ ᱠᱟᱹᱢᱤᱭᱟ, ᱡᱟᱦᱟᱸᱭ ᱠᱩᱲᱤ ᱠᱚ ᱠᱟᱹᱢᱤᱭᱟ ᱚᱱᱟ ᱫᱚ ᱠᱚᱲᱟ ᱫᱚ ᱵᱟᱠᱚ ᱠᱟᱹᱢᱤᱭᱟ᱾ ᱱᱚᱜᱼᱚᱭ ᱡᱮᱢᱚᱱ ᱫᱟᱸᱥᱟᱭ ᱮᱱᱮᱡ, ᱫᱟᱸᱥᱟᱭ ᱫᱚ ᱱᱚᱣᱟ ᱫᱚ ᱠᱚᱲᱟ ᱦᱚᱯᱚᱱᱟᱜ ᱮᱱᱮᱡ ᱠᱟᱱᱟ᱾ ᱮᱠᱷᱚᱱ ᱠᱚᱲᱟ ᱦᱚᱯᱚᱱ ᱜᱮ ᱫᱩᱣᱟᱹᱨ ᱫᱩᱣᱟᱹᱨ ᱠᱚ ᱥᱟᱸᱜᱷᱟᱨᱟ, ᱱᱚᱜᱼᱚ ᱱᱚᱝᱠᱟ ᱠᱚ ᱥᱟᱸᱜᱷᱟᱨᱟ᱾ ᱮᱱᱠᱷᱟᱱ ᱠᱩᱲᱤ ᱦᱚᱯᱚᱱᱟᱜ ᱥᱟᱡᱽ ᱛᱮ ᱱᱚᱜᱼᱚᱭ ᱡᱮ ᱮᱱᱮᱡ ᱥᱮᱨᱮᱧ ᱫᱚ ᱛᱟᱭᱚᱢ ᱛᱮ ᱱᱚᱣᱟ ᱫᱚ ᱤᱭᱟᱹ ᱠᱟᱱᱟ, ᱜᱟᱜ ᱢᱮᱥᱟ ᱟᱠᱟᱱᱟ᱾ ᱢᱟᱲᱟᱝ ᱩᱛᱟᱹᱨ ᱫᱚ ᱠᱤᱱᱛᱩ ᱱᱚᱣᱟ ᱫᱚ ᱮᱱᱮᱡ ᱥᱮᱨᱮᱧ ᱞᱮᱠᱟ ᱛᱮᱫᱚ ᱵᱟᱝ ᱛᱟᱦᱮᱸ ᱠᱟᱱᱟ᱾ ᱩᱱ ᱫᱚ ᱠᱩᱞᱦᱤ ᱠᱩᱞᱦᱤ ᱛᱮᱠᱚ ᱪᱟᱞᱟᱜᱼᱟ, ᱚᱲᱟᱜ ᱚᱲᱟᱜ ᱠᱚ ᱦᱚᱦᱚ ᱤᱫᱤ ᱛᱟᱦᱮᱸ ᱠᱟᱱᱟ ᱡᱮ ᱚᱠᱚᱭ ᱠᱚᱯᱮ ᱨᱩᱣᱟᱹ ᱦᱟᱹᱥᱩᱜ ᱠᱟᱱᱟ ᱜᱚ, ᱡᱟᱦᱟᱸᱭ ᱠᱚᱯᱮ ᱱᱟᱲᱟ ᱯᱤᱲᱟᱹᱜ ᱠᱟᱱᱟ ᱥᱮ ᱪᱮᱫ ᱞᱮᱠᱟ, ᱨᱟᱱ ᱢᱩᱨᱜᱟᱹᱱ ᱞᱮ ᱟᱹᱜᱩ ᱟᱠᱟᱜᱼᱟ᱾ ᱟᱫᱚ ᱛᱟᱭᱚᱢ ᱛᱮ ᱱᱚᱜᱼᱚ ᱱᱚᱝᱠᱟ ᱟᱵᱚᱨᱮᱱ ᱨᱩᱥᱤᱠᱟ ᱠᱚ ᱱᱚᱣᱟ ᱛᱟᱭᱚᱢ ᱛᱮᱫᱚ ᱚᱠᱟ ᱞᱮᱠᱟᱛᱮ ᱠᱷᱟᱱ ᱫᱚ ᱟᱨᱚ ᱪᱚᱨᱚᱠ ᱧᱚᱜ ᱧᱮᱞᱚᱜᱼᱟ, ᱱᱚᱜᱼᱚ ᱱᱚᱝᱠᱟ ᱠᱚ ᱩᱭᱦᱟᱹᱨ ᱠᱟᱛᱮ ᱜᱮ ᱱᱚᱣᱟ ᱥᱟᱡᱽ ᱠᱚᱫᱚ ᱠᱚ ᱵᱚᱫᱚᱞ ᱤᱫᱤ ᱠᱮᱫᱟ᱾ ᱥᱮᱨᱮᱧ ᱨᱟᱦᱟ ᱠᱚᱠᱚ ᱵᱚᱫᱚᱞ ᱤᱫᱤ ᱠᱟᱜᱼᱟ᱾ ᱱᱚᱣᱟ ᱫᱚ ᱚᱱᱟᱜᱮ ᱢᱮᱱᱟᱜᱼᱟ᱾ ᱟᱭᱢᱟ ᱥᱟᱨᱦᱟᱣ᱾ ᱥᱟᱨᱦᱟᱣ ᱜᱮ᱾ ᱦᱮᱸ, ᱥᱟᱨᱦᱟᱣ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱪᱚᱞᱚ ᱱᱟᱜ ᱫᱟᱸᱥᱟᱭ ᱵᱚᱸᱜᱟ ᱵᱟᱠᱷᱨᱟ ᱛᱮ ᱛᱮᱦᱮᱧ ᱱᱟᱜ ᱠᱷᱟᱱ ᱱᱟᱭᱠᱮ ᱵᱟᱵᱟ ᱱᱟᱜ ᱵᱚᱸᱜᱟ ᱵᱩᱨᱩᱭ ᱞᱟᱹᱜᱤᱫᱼᱟ᱾ ᱟᱨ ᱚᱸᱰᱮ ᱜᱮ ᱱᱟᱜ ᱠᱷᱟᱱ ᱪᱚᱞᱚ ᱠᱟᱹᱴᱤᱡ ᱤᱧ ᱩᱫᱩᱜ ᱟᱯᱮ ᱛᱟᱵᱚᱱᱟ ᱟᱨᱠᱤ ᱚᱱᱟ ᱠᱚ᱾ ᱟᱨ ᱪᱚᱞᱚ ᱵᱷᱤᱛᱨᱤ ᱥᱮᱫ ᱤᱧ ᱵᱚᱞᱚᱱ ᱠᱟᱱᱟ, ᱪᱚᱞᱚ᱾ ᱪᱚᱞᱚ ᱦᱟᱸᱜ ᱠᱷᱟᱱ ᱱᱚᱣᱟ ᱫᱚ ᱱᱟᱭᱠᱮ ᱵᱟᱵᱟ ᱚᱲᱟᱜ ᱠᱟᱱᱟ, ᱟᱞᱮ ᱥᱟᱛᱨᱟᱜᱟᱪᱷᱤ ᱨᱮᱱ᱾ ᱟᱫᱚ ᱱᱟᱜ ᱦᱟᱱᱛᱮ ᱵᱷᱤᱛᱨᱤ ᱥᱮᱫ ᱪᱚᱞᱚ, ᱚᱲᱟᱜ ᱥᱮᱫ ᱤᱧ ᱪᱟᱞᱟᱜ ᱦᱩᱭᱩᱜ ᱠᱟᱱᱟ᱾ ᱟᱨ ᱱᱚᱜᱼᱚᱭ ᱛᱚᱨᱟᱱ ᱛᱤᱱᱟᱹᱜ ᱜᱟᱱ ᱠᱚ ᱡᱟᱣᱨᱟ ᱟᱠᱟᱱ ᱛᱟᱵᱚᱱᱟ, ᱱᱩᱠᱩ ᱨᱩᱥᱤᱠᱟ ᱠᱚ, ᱧᱮᱞᱮᱫ ᱠᱚᱣᱟ ᱯᱮ᱾ ᱱᱩᱠᱩ ᱱᱚᱜᱼᱚᱭ ᱛᱚᱨᱟᱱ ᱡᱟᱣᱨᱟᱜ ᱠᱟᱱᱟ ᱠᱚ᱾ ᱟᱫᱚ ᱵᱷᱩᱣᱟᱹᱝ ᱠᱚᱠᱚ ᱡᱟᱛ ᱡᱩᱛ ᱠᱟᱫᱟ᱾ ᱱᱚᱸᱰᱮ ᱨᱩᱥᱤᱠᱟ ᱛᱤᱨᱭᱳ ᱚᱨᱚᱝ ᱮᱫ ᱛᱟᱵᱚᱱᱟᱭ ᱟᱹᱰᱤ ᱜᱟᱱ᱾ ᱟᱫᱚ ᱱᱚᱜᱼᱚᱭ ᱛᱚᱨᱟᱱ ᱵᱷᱩᱣᱟᱹᱝ ᱠᱚ ᱴᱮᱸᱰᱟᱨ ᱠᱟᱫᱟ ᱱᱟᱜ, ᱦᱟᱯᱮ ᱡᱩᱛ ᱥᱟᱹᱛ ᱥᱟᱯᱲᱟᱣ ᱪᱟᱞᱟᱜ ᱠᱟᱱᱟ, ᱱᱚᱜᱼᱚ ᱱᱚᱝᱠᱟ ᱠᱚ ᱵᱮᱱᱟᱣ ᱠᱟᱫᱟ ᱠᱚ ᱵᱷᱩᱣᱟᱹᱝ, ᱧᱮᱞ ᱫᱟᱯᱮ᱾ ᱟᱫᱚ ᱱᱩᱠᱩ ᱱᱟᱜ ᱦᱟᱯᱮ ᱰᱨᱮᱥᱚᱜ ᱠᱟᱱ ᱜᱮᱭᱟ ᱠᱚ, ᱰᱨᱮᱥᱚᱜ ᱠᱟᱱᱟ ᱠᱚ ᱦᱟᱯᱮ᱾ ᱟᱨ ᱱᱚᱛᱮ ᱨᱮ ᱱᱩᱭ ᱛᱚᱨᱟ, ᱱᱩᱭ ᱫᱚ ᱰᱨᱮᱥ ᱠᱟᱛᱮ ᱜᱮ ᱱᱟᱜ ᱥᱮᱴᱮᱨ ᱟᱠᱟᱱ ᱛᱟᱵᱚᱱᱟ, ᱧᱮᱞᱮ ᱠᱟᱱᱟ ᱯᱮ᱾ ᱟᱨ ᱢᱤᱫᱴᱟᱝ ᱦᱟᱱᱮ ᱦᱟᱱᱛᱮ ᱨᱮ ᱦᱚᱯᱚᱱ ᱚᱥᱛᱟᱫ ᱢᱮᱱᱟᱭᱟ ᱩᱱᱤ᱾ ᱟᱨ ᱪᱚᱞᱚ ᱱᱟᱜ ᱠᱷᱟᱱ ᱰᱨᱮᱥ ᱞᱮᱱ ᱜᱮᱠᱚ, ᱟᱫᱚ ᱪᱮᱫ ᱞᱮᱠᱟ ᱠᱚ ᱵᱚᱸᱜᱟ ᱵᱩᱨᱩᱭᱟ ᱚᱱᱟ ᱱᱟᱜ ᱧᱮᱞ ᱛᱟᱵᱚᱱ ᱯᱮ᱾ ᱪᱚᱞᱚ ᱠᱚ ᱥᱟᱹᱛ ᱥᱟᱯᱲᱟᱜ ᱠᱟᱱ ᱛᱟᱵᱚᱱᱟ ᱠᱚ᱾ ᱟᱨ ᱱᱚᱜᱼᱚᱭ ᱱᱤᱛᱚᱜ ᱫᱚ ᱠᱚᱞᱜᱟ ᱠᱚ ᱛᱚᱞ ᱞᱟᱹᱜᱤᱫᱼᱟ᱾ ᱱᱚᱛᱮ ᱨᱮ ᱱᱚᱜᱼᱚᱭ ᱫᱷᱩᱛᱤ ᱠᱟᱱᱟ ᱠᱚ, ᱛᱮᱭᱟᱨᱚᱜ ᱠᱟᱱᱟ ᱠᱚ᱾ ᱟᱨ ᱱᱚᱛᱮ ᱨᱮ ᱟᱵᱚ ᱧᱮᱞ ᱧᱟᱢ ᱠᱟᱱᱟ ᱟᱵᱚᱭᱤᱡ ᱢᱟᱹᱡᱷᱤ ᱵᱟᱵᱟ ᱛᱟᱵᱚᱱᱟᱜ ᱦᱟᱸᱜ ᱚᱠᱟ ᱞᱮᱠᱟ ᱱᱟᱜ ᱠᱚᱞᱜᱟᱭ ᱛᱚᱞ ᱠᱮᱫ ᱛᱟᱵᱚᱱᱟ, ᱢᱟᱨᱟᱜ ᱯᱤᱧᱪᱟᱹᱨ ᱞᱤᱵᱚᱭ ᱞᱚᱵᱚᱭ᱾ ᱵᱟᱦ, ᱟᱹᱰᱤ ᱴᱷᱤᱠ᱾ ᱱᱩᱭ ᱫᱚ ᱮᱠᱞᱟ ᱛᱮᱜᱮ ᱛᱚᱞ ᱠᱮᱫᱟᱭ᱾ ᱩᱱᱤ ᱫᱚ ᱮᱠᱥᱯᱟᱨᱴ ᱤᱡ ᱠᱟᱱᱟᱭ ᱥᱮ᱾ ᱵᱟᱦ, ᱟᱹᱰᱤ ᱪᱚᱨᱚᱠ᱾ ᱟᱨ ᱢᱤᱫ ᱦᱚᱲ ᱫᱚ ᱦᱟᱯᱮ ᱫᱷᱩᱛᱤᱜ ᱠᱟᱱ ᱜᱮᱭᱟᱭ ᱪᱚᱦᱚᱨ ᱵᱚᱦᱚᱨ᱾ ᱟᱨ ᱪᱮᱫ ᱞᱮᱠᱟ ᱢᱮᱱᱟᱜ ᱢᱮᱭᱟ? ᱱᱚᱜᱼᱚᱭ ᱠᱚ ᱥᱟᱹᱡ ᱥᱟᱯᱲᱟᱜ ᱠᱟᱱᱟ ᱠᱚ᱾ ᱟᱫᱚ ᱤᱧ ᱦᱚᱸ ᱵᱟᱹᱧ ᱚᱰᱚᱠ ᱵᱟᱲᱟᱜ ᱫᱚ, ᱵᱟᱹᱧ ᱚᱰᱚᱠ ᱛᱚᱞ ᱛᱟᱦᱮᱱ᱾ ᱵᱟᱹᱵᱩᱱᱟ ᱚᱠᱟ ᱞᱮᱠᱟᱭ ᱛᱚᱞᱮᱫ ᱛᱟᱵᱚᱱᱟ᱾ ᱫᱟᱸᱥᱟᱭ ᱵᱚᱸᱜᱟ ᱤᱫᱤ ᱠᱟᱛᱮᱱᱟᱜ ᱡᱟᱦᱟᱸ ᱮᱱᱛᱮᱫ ᱥᱩᱱᱩᱢ ᱥᱤᱸᱫᱩᱨ ᱱᱟᱭᱠᱮ ᱵᱟᱵᱟᱭ ᱟᱬᱜᱚᱭᱮᱫ ᱛᱟᱵᱚᱱᱟᱭ᱾ ᱦᱚᱲ ᱛᱮ ᱨᱚᱲ ᱢᱮ᱾ ᱟᱢ ᱫᱚ ᱚᱠᱟᱨᱮᱢ ᱛᱟᱭᱚᱢᱚᱜᱼᱟ, ᱞᱟᱦᱟ ᱨᱮᱜᱮ ᱧᱟᱢ᱾ ᱡᱟᱦᱟᱸᱭ ᱪᱚᱥᱢᱟᱭᱮᱱ ᱫᱚ᱾ ᱵᱟᱹᱦᱩ ᱦᱟᱸᱜ ᱵᱟᱭ ᱧᱮᱞ ᱴᱷᱤᱠᱟᱹ ᱢᱮᱭᱟ᱾ ᱵᱟᱹᱦᱩ ᱦᱟᱸᱜ ᱵᱟᱭ ᱧᱮᱞ ᱴᱷᱤᱠᱟᱹ ᱢᱮᱭᱟ᱾ ᱟᱹᱰᱤ ᱠᱟᱲᱟᱢᱮᱫ ᱞᱮᱠᱟ᱾ ᱚᱱᱟ ᱜᱮᱥᱮ, ᱮᱠᱫᱚᱢ᱾ ᱢᱩᱞᱤᱱ ᱫᱚ ᱤᱫᱤ ᱦᱚᱴᱚ ᱠᱟᱜ ᱢᱮ, ᱵᱟᱝ, ᱵᱟᱝ᱾ ᱮᱠᱫᱚᱢ, ᱮᱠᱫᱚᱢ᱾ ᱪᱮᱫ ᱞᱮᱠᱟ ᱥᱟᱹᱛ ᱥᱟᱯᱲᱟᱣ ᱠᱟᱛᱮ ᱠᱚ ᱵᱷᱤᱛᱤᱨ ᱵᱩᱡᱟ᱾ ᱩᱱᱤ ᱫᱚ ᱩᱱᱟᱹᱜ ᱫᱚ ᱵᱟᱭ ᱞᱮᱴ ᱮᱫᱟ᱾ ᱟᱨ ᱟᱵᱚ ᱱᱚᱰᱮ ᱵᱚᱱ ᱠᱟᱢᱲᱟ ᱠᱟᱱᱟ᱾ ᱟᱫᱚ ᱵᱟᱹᱦᱩ ᱵᱟᱭ ᱛᱮᱭᱟᱨ ᱞᱮᱠᱷᱟᱱ ᱪᱤᱠᱟᱹᱛᱮ ᱦᱮᱡ ᱫᱟᱲᱮᱭᱟᱜᱼᱟ? ᱛᱤᱨᱮ ᱫᱚᱦᱚ ᱠᱟᱫᱮ ᱮᱢᱱᱤ᱾ ᱚᱱᱟ ᱫᱚ ᱮᱠᱞᱟ ᱨᱮ ᱟᱹᱞᱤᱧ᱾ ᱚᱱᱟ ᱫᱚ ᱟᱹᱞᱤᱧᱟᱜ᱾ ᱵᱚᱸᱜᱟ ᱵᱩᱨᱩ ᱠᱟᱹᱢᱤ ᱫᱚ ᱦᱩᱭ ᱥᱟᱹᱛ ᱮᱱᱟ ᱱᱤᱛᱚᱜ ᱫᱚ᱾ उधर जाओ, उधर से नमस्कार दादू बाबा का। उधर जाओ। আচ্ছা, আরে, টিফিন নিয়ে, টিফিন নিয়ে, বাবা, দাদু। ᱢᱟ, ᱢᱟ, ᱚᱱᱟ ᱥᱟᱵ ᱯᱮ᱾ ᱫᱮᱱᱟ, ᱥᱤᱸᱫᱩᱨ ᱧᱚᱜ ᱠᱟᱭ ᱢᱮ᱾ ᱤᱧᱟᱜ ᱥᱤᱸᱫᱩᱨ ᱠᱚ ᱤᱫᱤ ᱛᱤᱧᱟ᱾ ᱛᱚ, ᱵᱚᱸᱜᱟ ᱵᱩᱨᱩ ᱠᱟᱹᱢᱤ ᱫᱚ ᱦᱩᱭ ᱥᱟᱹᱛ ᱮᱱᱟ᱾ ᱟᱨ ᱱᱤᱛᱚᱜ ᱫᱚ ᱱᱩᱠᱩ ᱫᱟᱸᱥᱟᱭ ᱫᱟᱬᱟᱱ ᱠᱚᱲᱟ ᱠᱚᱠᱚ ᱱᱚᱛᱮ ᱠᱚ ᱮᱱᱮᱡ ᱞᱟᱹᱜᱤᱫ ᱱᱤᱛᱚᱜ ᱫᱚ ᱠᱟᱹᱴᱤᱡ ᱠᱚ ᱠᱩᱨᱩᱢᱩᱴᱩᱭᱮᱫᱟ᱾ ᱪᱷᱟᱲᱟᱜ ᱠᱟᱱᱟ᱾ ᱢᱟ, ᱟᱫᱚ ᱥᱮᱨᱮᱧ ᱛᱟᱵᱚᱱ ᱯᱮ᱾ ᱦᱟᱭ ᱨᱮ, ᱦᱟᱭ ᱨᱮ, ᱪᱮᱞᱮ᱾ ᱥᱮ᱾